ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱠᱚ 150K subscriber ᱵᱟᱠᱷᱨᱟ᱾ ᱟᱨ ᱱᱩᱭ ᱵᱤᱧ ᱯᱟᱞᱮᱫ ᱤᱧᱮ ᱥᱟᱨᱦᱟᱣᱤᱧ ᱞᱟᱹᱜᱤᱫ᱾ ᱟᱨ ᱱᱩᱠᱩ ᱫᱚ ᱡᱚᱛᱚ ᱥᱟᱹᱨᱤ ᱵᱤᱧ ᱠᱟᱱᱟ ᱠᱚ᱾ ᱟᱯᱮ 150K subscriber ᱯᱮ ᱠᱚᱢᱯᱞᱤᱴ ᱠᱮᱜᱼᱟ, ᱚᱱᱟ ᱠᱷᱟᱹᱛᱤᱨ ᱤᱧ ᱱᱚᱰᱮᱧ ᱦᱮᱡ ᱟᱠᱟᱱᱟ᱾ ᱥᱳ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱹᱰᱤ ᱢᱚᱡᱟ ᱦᱤᱡᱩᱜ ᱞᱟᱹᱜᱤᱫ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱤᱧ ᱢᱤᱱᱟᱹᱧᱟ ᱛᱚ ᱢᱤᱭᱳᱱᱳ ᱨᱮ, ᱡᱟᱦᱟᱸ ᱞᱮᱠᱟ ᱦᱚᱞᱟ ᱯᱮ ᱧᱮᱞ ᱞᱮᱜᱼᱟ᱾ ᱟᱨ ᱢᱤᱭᱳᱱᱳ, ᱱᱚᱣᱟ ᱟᱹᱛᱩ ᱧᱩᱛᱩᱢ ᱫᱚ ᱢᱤᱭᱳᱱᱳ ᱠᱟᱱᱟ᱾ ᱟᱨ ᱛᱮᱦᱮᱧ ᱵᱚᱱ ᱧᱮᱞ ᱠᱚᱣᱟ ᱡᱟᱦᱟᱸ ᱫᱚ ᱵᱤᱧ ᱥᱟᱞᱟᱜ ᱠᱚ ᱮᱱᱮᱡᱼᱟ, ᱥᱟᱠᱣᱟ ᱴᱨᱟᱭᱤᱵᱽ ᱪᱤᱞᱤ ᱠᱚ ᱢᱮᱛᱟ ᱠᱚᱣᱟ, ᱩᱱᱠᱩ ᱴᱷᱮᱱ ᱤᱧ ᱥᱮᱱᱚᱜ ᱞᱟᱹᱜᱤᱫ᱾ ᱟᱨ ᱦᱚᱞᱟ ᱡᱟᱦᱟᱸ ᱞᱮᱠᱟ ᱢᱟᱨᱠᱮᱴ ᱤᱧ ᱥᱮᱱ ᱞᱮᱱᱟ, ᱦᱮᱡ ᱞᱮᱱᱟᱹᱧ ᱱᱚᱰᱮ ᱠᱷᱚᱱ ᱟᱨᱦᱚᱸ ᱢᱟᱨᱠᱮᱴ ᱤᱧ ᱥᱮᱱ ᱞᱮᱱᱟ, ᱯᱩᱭᱥᱟᱹ ᱣᱤᱰᱨᱚ 60 ᱠᱤᱞᱳᱢᱤᱴᱟᱨ ᱱᱚᱰᱮ ᱠᱷᱚᱱ᱾ ᱦᱮᱡ ᱠᱟᱛᱮ ᱵᱷᱟᱹᱭ ᱩᱱᱟᱹᱜ ᱤᱧ ᱞᱟᱸᱜᱟ ᱞᱮᱱᱟ, 2 ᱫᱤᱱ ᱦᱩᱭᱱᱟ ᱵᱷᱤᱰᱤᱭᱳ ᱵᱟᱹᱧ ᱟᱯᱞᱳᱰ ᱟᱠᱟᱫᱼᱟ, ᱮᱰᱤᱴ ᱦᱚᱸ ᱵᱟᱝᱟ, ᱪᱮᱫ ᱦᱚᱸ ᱵᱟᱝᱟ᱾ ᱦᱮᱡ ᱮᱱᱟᱹᱧ, ᱥᱩ ᱦᱚᱸ ᱵᱟᱹᱧ ᱠᱷᱩᱞᱟᱹᱣ ᱟᱠᱟᱫᱼᱟ, ᱚᱱᱠᱟ ᱜᱮ ᱥᱟᱰᱟᱝ ᱟᱠᱟᱱᱟᱹᱧ ᱡᱟᱹᱯᱤᱫ᱾ ᱯᱩᱨᱟᱹ ᱥᱮᱛᱟᱜ 7 ᱵᱟᱡᱮᱧ ᱵᱮᱨᱮᱫ ᱟᱠᱟᱱᱟ᱾ ᱤᱧ ᱦᱚᱸ ᱵᱟᱹᱧ ᱵᱮᱨᱮᱫ ᱞᱮᱱᱟ, ᱤᱧ ᱩᱱᱤ ᱟᱨ ᱢᱤᱫᱴᱟᱝ ᱜᱤᱫᱽᱨᱟᱹ ᱩᱱᱤ ᱦᱚᱦᱚᱣᱟᱫᱤᱧᱟ, ᱛᱟᱨᱯᱚᱨᱮ ᱡᱟᱭᱠᱤᱧ ᱵᱮᱨᱮᱫ ᱟᱠᱟᱱᱟ᱾ ᱛᱚ ᱟᱹᱰᱤ ᱜᱟᱱ ᱞᱟᱸᱜᱟ ᱞᱮᱱᱟ ᱦᱚᱞᱟ ᱛᱤᱧ ᱵᱚᱰᱤ᱾ ᱛᱚ ᱱᱤᱛᱚᱝ ᱫᱚ ᱴᱷᱤᱠ ᱴᱷᱟᱠ ᱜᱤᱭᱟᱹᱧ᱾ ᱟᱨ ᱦᱚᱞᱟ ᱧᱤᱫᱟᱹ ᱰᱤᱱᱟᱨ ᱦᱚᱸ ᱵᱟᱹᱧ ᱰᱤᱱᱟᱨ ᱞᱮᱱᱟ, ᱱᱤᱛᱚᱝ ᱤᱧ ᱧᱮᱞᱮᱫᱼᱟ ᱵᱨᱮᱠᱯᱷᱟᱥᱴ ᱟᱹᱧ ᱵᱟᱝᱟ, ᱵᱟᱝᱠᱷᱟᱱ ᱚᱱᱟ ᱟᱹᱛᱩ ᱥᱮᱱ ᱠᱟᱛᱮ ᱨᱩᱣᱟᱹᱲ ᱠᱟᱛᱮ ᱡᱟᱭᱜᱮ ᱵᱨᱮᱠᱯᱷᱟᱥᱴ ᱟᱱᱟ ᱤᱧ᱾ ᱟᱨ ᱟᱹᱰᱤ ᱵᱷᱟᱹᱜᱤ ᱢᱳᱥᱚᱢ ᱢᱮᱱᱟᱜᱼᱟ, ᱡᱟᱦᱟᱸ ᱞᱮᱠᱟ ᱟᱯᱮ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱟᱹᱛᱩ ᱢᱮᱱᱟᱜᱼᱟ ᱱᱚᱝᱠᱟ ᱯᱩᱨᱟᱹ᱾ ᱟᱨ ᱱᱚᱰᱮ ᱦᱳᱴᱮᱞ ᱛᱟᱦᱮᱸ ᱞᱮᱱᱟ, ᱱᱚᱰᱮᱧ ᱛᱟᱦᱮᱸ ᱞᱮᱱᱟ᱾ ᱟᱨ ᱱᱚᱛᱮ ᱨᱮᱦᱚᱸ ᱟᱹᱛᱩ ᱢᱮᱱᱟᱜᱼᱟ᱾ ᱛᱚ ᱥᱤᱴᱤ ᱠᱷᱚᱱ ᱞᱟᱜᱽᱵᱷᱟᱜᱽ 150-60 ᱠᱤᱞᱳᱢᱤᱴᱟᱨ ᱥᱟᱺᱜᱤᱧ ᱞᱤᱧ ᱦᱮᱡ ᱟᱠᱟᱱᱟ᱾ ᱛᱚ ᱱᱚᱰᱮ ᱫᱚ ᱤᱱᱰᱤᱭᱟ ᱨᱮ ᱚᱠᱚᱭ ᱦᱚᱸ ᱴᱨᱟᱭᱤᱵᱽ ᱵᱟᱠᱚ ᱦᱮᱡ ᱟᱠᱟᱱᱟ, ᱚᱠᱚᱭ ᱦᱚᱸ ᱴᱨᱟᱵᱷᱮᱞᱟᱨ ᱵᱟᱠᱚ ᱦᱮᱡ ᱞᱮᱱᱟ᱾ ᱯᱷᱟᱥᱴ ᱤᱧ ᱜᱮ ᱴᱨᱟᱵᱷᱮᱞᱟᱨ ᱱᱚᱰᱮ ᱱᱩᱠᱩ ᱴᱨᱟᱭᱤᱵᱽ ᱧᱮᱞ ᱫᱩᱧ ᱦᱤᱡᱩᱜ ᱠᱟᱱᱟ ᱟᱹᱰᱤ ᱠᱚᱢ, ᱪᱮᱫᱟᱜ ᱥᱮ ᱱᱚᱣᱟ ᱫᱚ ᱟᱹᱰᱤ ᱥᱟᱺᱜᱤᱧ ᱜᱮᱭᱟ ᱟᱨ ᱥᱤᱴᱤ ᱠᱷᱚᱱ ᱟᱨ ᱟᱹᱰᱤ ᱠᱚᱥᱴᱞᱤ ᱜᱮᱭᱟ ᱱᱩᱠᱩ ᱴᱷᱮᱱ ᱧᱟᱯᱟᱢ ᱫᱚ᱾ ᱛᱚ ᱢᱤᱫ ᱦᱚᱲ ᱜᱮ ᱦᱮᱡ ᱞᱮᱱᱟ ᱢᱤᱫᱴᱟᱝ, ᱟᱨ ᱢᱤᱫᱴᱟᱝ ᱴᱨᱟᱵᱷᱮᱞᱟᱨ ᱡᱟᱦᱟᱸᱭ ᱫᱚ ᱤᱱᱰᱤᱭᱟ ᱨᱤᱱᱤᱡ ᱫᱚ ᱵᱟᱝ ᱠᱟᱱᱟ, ᱵᱷᱮᱜᱟᱨ ᱜᱮᱭᱟ᱾ ᱚᱠᱚᱭ ᱠᱚ ᱯᱟᱞᱮᱫ ᱵᱷᱤᱰᱤᱭᱳ ᱯᱮ ᱧᱮᱞ ᱟᱠᱟᱫᱼᱟ, ᱛᱚ ᱫᱮᱞᱟ ᱵᱚᱱ ᱚᱱᱟ ᱵᱷᱤᱞᱮᱡᱽ ᱛᱮᱵᱚᱱ ᱥᱮᱱᱚᱜᱼᱟ᱾ ᱪᱮᱫ ᱛᱟᱠᱚ, ᱪᱮᱫᱟᱜ ᱵᱤᱧ ᱠᱚ ᱥᱟᱵ ᱠᱚᱣᱟ, ᱡᱚᱛᱚ ᱠᱷᱚᱱ ᱰᱮᱧᱡᱟᱨᱟᱥ ᱰᱮᱧᱡᱟᱨᱟᱥ ᱵᱤᱧ ᱠᱚ ᱫᱚᱦᱚ ᱟᱠᱟᱫ ᱠᱚᱣᱟ ᱵᱚᱭᱦᱟ᱾ ᱛᱮᱦᱮᱧ ᱪᱮᱫ ᱦᱟᱞᱚᱛ ᱛᱤᱧ ᱦᱩᱭᱩᱜ ᱞᱟᱹᱜᱤᱫ ᱵᱟᱹᱧ ᱴᱷᱤᱠᱟᱹ ᱧᱟᱢᱮᱫᱼᱟ᱾ ᱥᱳ ᱪᱚᱞᱚ᱾ ᱢᱤᱫ ᱥᱮᱨᱢᱟ ᱞᱟᱛᱟᱨ ᱤᱧ ᱢᱤᱫᱴᱟᱝ ᱵᱷᱤᱰᱤᱭᱳᱧ ᱧᱮᱞ ᱞᱮᱜᱼᱟ, ᱡᱟᱦᱟᱸ ᱵᱷᱤᱰᱤᱭᱳ ᱨᱮᱫᱚ ᱦᱚᱲ ᱵᱤᱧ ᱥᱟᱶ ᱠᱚ ᱮᱱᱮᱡ ᱠᱟᱱᱟ, ᱦᱚᱲ ᱢᱚᱪᱟ ᱨᱮ ᱵᱤᱧ ᱠᱚ ᱥᱟᱢᱵᱟᱣᱮᱫ ᱠᱚᱣᱟ, ᱵᱤᱧ ᱥᱟᱶ ᱠᱚ ᱡᱟᱹᱯᱤᱫᱮᱜᱼᱟ, ᱟᱨᱦᱚᱸ ᱟᱹᱰᱤ ᱜᱟᱱ ᱡᱤᱱᱤᱥ᱾ ᱥᱳ ᱪᱮᱫ ᱠᱟᱱᱟ ᱨᱤᱭᱟᱞᱤᱴᱤ? ᱛᱮᱦᱮᱧ ᱱᱤᱡᱮᱨ ᱢᱮᱫ ᱛᱮᱵᱚᱱ ᱧᱮᱞᱟ᱾ ᱥᱳ ᱯᱷᱟᱭᱱᱟᱞᱤ ᱱᱚᱣᱟ ᱟᱹᱛᱩ ᱛᱤᱧ ᱥᱮᱴᱮᱨ ᱟᱠᱟᱱᱟ᱾ ᱟᱨ ᱱᱩᱠᱩ ᱱᱟᱦᱟᱜ ᱵᱟᱹᱭ ᱵᱟᱹᱭ ᱛᱮᱠᱚ ᱥᱴᱟᱨᱴ ᱮᱜᱼᱟ ᱛᱟᱠᱚ ᱥᱮᱨᱮᱢᱚᱱᱤ᱾ ᱛᱚ ᱛᱮᱦᱮᱧ ᱵᱚᱱ ᱱᱩᱠᱩᱣᱟᱜ ᱠᱟᱞᱪᱟᱨ ᱵᱚᱱ ᱧᱮᱞᱟ᱾ ᱱᱩᱠᱩ ᱮᱱᱮᱡ ᱠᱟᱱᱟ ᱠᱚ, ᱧᱮᱞᱮᱫ ᱠᱚᱣᱟ ᱯᱮ᱾ ᱱᱤᱛᱚᱝ ᱵᱤᱧ ᱟᱹᱣᱨᱤ ᱠᱚ ᱚᱰᱚᱠ ᱠᱚᱣᱟ, ᱛᱚ ᱥᱴᱟᱨᱴ ᱞᱮᱜᱮ ᱠᱚ, ᱧᱮᱞᱟ ᱵᱚᱱ᱾ ᱱᱚᱰᱮ ᱯᱮ ᱧᱮᱞᱮᱜᱼᱟ, ᱱᱩᱭ ᱵᱤᱧ ᱥᱟᱞᱟᱜ ᱮᱱᱮᱡ ᱠᱟᱱᱟ᱾ ᱮ ᱵᱷᱟᱭ, ᱩᱱᱤ ᱵᱚᱱ ᱟᱲᱟᱜ ᱠᱮᱫᱮᱭᱟ᱾ ᱱᱩᱭ ᱫᱚ ᱡᱚᱛᱚ ᱠᱷᱚᱱ ᱰᱮᱧᱡᱟᱨᱟᱥ ᱵᱞᱮᱠ ᱢᱟᱢᱵᱟ ᱠᱟᱱᱟᱭ, ᱵᱞᱮᱠ ᱢᱟᱢᱵᱟ᱾ ᱮ ᱵᱷᱟᱭ, ᱤᱧ ᱜᱮ ᱵᱚᱛᱚᱨ ᱜᱤᱧ ᱴᱷᱤᱠᱟᱹᱭᱮᱜᱼᱟ, ᱮ ᱵᱷᱟᱭ᱾ ᱥᱳ ᱱᱤᱛᱚᱝ ᱵᱟᱹᱭ ᱵᱟᱹᱭ ᱛᱮ ᱵᱤᱧ ᱠᱚ ᱚᱰᱚᱠᱮᱫ ᱠᱚᱣᱟ᱾ ᱱᱩᱭ ᱫᱚ ᱵᱞᱮᱠ ᱢᱟᱢᱵᱟ ᱫᱚ ᱵᱟᱝ ᱠᱟᱱᱟ, ᱵᱷᱮᱜᱟᱨᱤᱡ ᱠᱟᱱᱟ, ᱵᱟᱴ ᱡᱮᱦᱨᱤᱞᱤ ᱠᱟᱱᱟᱭ᱾ ᱱᱩᱭ ᱫᱚ ᱜᱮᱨ ᱯᱮᱭᱟ, ᱱᱩᱭ ᱫᱚ ᱵᱟᱝ ᱠᱟᱱᱟᱭ, ᱱᱩᱭ ᱫᱚ ᱤᱭᱟᱹ ᱠᱟᱱᱟ, ᱡᱮᱦᱮᱨ ᱫᱚ ᱵᱟᱹᱱᱩᱜ ᱛᱟᱭᱟ ᱱᱩᱭᱟᱜ ᱫᱚ, ᱵᱟᱴ ᱦᱟᱹᱱᱤᱭᱟᱜ ᱫᱚ ᱡᱮᱦᱮᱨ ᱢᱮᱱᱟᱜ ᱛᱟᱭᱟ, ᱦᱩᱰᱤᱧ ᱜᱮᱭᱟ᱾ ᱟᱨᱦᱚᱸ ᱠᱚ ᱚᱰᱚᱠᱮᱫ ᱠᱚᱣᱟ᱾ ᱢᱟᱱᱮ ᱡᱚᱛᱚ ᱠᱷᱚᱱ ᱡᱚᱛᱚ ᱤᱧ ᱢᱟ ᱢᱟᱱᱮ ᱵᱤᱧ ᱵᱤᱥᱚᱭ ᱛᱮ ᱤᱧ ᱩᱱᱟᱹᱜ ᱮᱠᱥᱯᱤᱨᱤᱭᱮᱱᱥ ᱵᱟᱹᱱᱩᱜ ᱟᱹᱱᱤᱡ, ᱠᱚᱢᱮᱱᱴ ᱟᱹᱧ ᱯᱮ ᱱᱟᱜ, ᱵᱟᱨᱭᱟ ᱯᱮᱭᱟ ᱵᱤᱧ ᱧᱩᱛᱩᱢ ᱜᱤᱧ ᱵᱟᱲᱟᱭᱟ, ᱪᱤᱞᱤ ᱪᱤᱞᱤ ᱵᱤᱧ ᱠᱚ ᱱᱟᱦᱟᱜ ᱠᱚ ᱫᱮᱠᱷᱟᱣᱟᱹᱧ ᱠᱟᱱᱟ᱾ ᱳᱠᱮ, ᱛᱚ ᱱᱚᱰᱮ ᱠᱚ ᱮᱱᱮᱡ ᱠᱟᱱᱟ ᱱᱚᱣᱟ ᱯᱟᱥᱴᱟ ᱨᱮ, ᱟᱨ ᱱᱚᱣᱟ ᱯᱟᱥᱴᱟ ᱨᱮ ᱵᱤᱧ ᱠᱚ ᱮᱱᱮᱡᱮᱫ ᱠᱚᱣᱟ᱾ ᱛᱚ ᱱᱚᱰᱮ ᱯᱮ ᱧᱮᱞᱮᱫ ᱠᱚᱣᱟ, ᱱᱩᱭ ᱢᱟᱱᱮ ᱡᱚᱛᱚ ᱣᱟᱨᱞᱰ ᱨᱮ ᱡᱚᱛᱚ ᱠᱚ ᱰᱮᱧᱡᱟᱨᱟᱥ ᱵᱤᱧ ᱠᱟᱱᱟᱭ᱾ ᱱᱩᱭ ᱜᱤᱫᱽᱨᱟᱹ ᱠᱚ ᱥᱟᱵ ᱟᱠᱟᱫᱮᱭᱟ, ᱱᱚᱰᱮ ᱢᱤᱫᱴᱟᱝ ᱢᱮᱱᱟᱭᱟ, ᱟᱨ ᱱᱩᱭ ᱦᱚᱸ ᱵᱤᱧ ᱠᱚ ᱥᱟᱵ ᱟᱠᱟᱫᱮᱭᱟ᱾ ᱱᱩᱠᱩ ᱜᱤᱫᱽᱨᱟᱹ ᱧᱮᱞ ᱠᱚᱯᱮ ᱡᱚᱛᱚ᱾ ᱱᱚᱰᱮ ᱫᱚ ᱜᱤᱫᱽᱨᱟᱹ ᱦᱚᱸ ᱵᱚᱛᱚᱨ ᱵᱟᱠᱚ ᱵᱩᱡᱷᱟᱹᱣᱟ᱾ ᱱᱚᱰᱮ ᱦᱚᱸ ᱜᱤᱫᱽᱨᱟᱹ ᱠᱚ ᱥᱟᱵ ᱟᱠᱟᱫᱮᱭᱟ᱾ ᱩᱱᱤ ᱫᱚ ᱢᱟᱨᱟᱝ ᱜᱮᱭᱟ, ᱵᱟᱴ ᱱᱩᱭ ᱫᱚ ᱵᱟᱭ ᱡᱟᱦᱨᱤᱞᱟ, ᱱᱩᱭ ᱫᱚ ᱡᱟᱦᱨᱤᱞᱟ᱾ ᱱᱚᱰᱮ ᱢᱟᱡᱟᱠ ᱠᱚ ᱵᱷᱟᱹᱵᱤᱭᱮᱫᱼᱟ ᱵᱤᱧ ᱥᱟᱞᱟᱜ ᱮᱱᱮᱡ᱾ ᱛᱚ ᱱᱚᱝᱠᱟ ᱜᱮ ᱛᱟᱠᱚ ᱠᱟᱞᱪᱟᱨ ᱢᱮᱱᱟᱜᱼᱟ, ᱱᱚᱰᱮ ᱠᱚ ᱮᱱᱮᱡ ᱠᱟᱱᱟ᱾ ᱛᱚ ᱱᱩᱭ ᱡᱟᱦᱟᱸ ᱵᱤᱧ ᱯᱮ ᱧᱮᱞᱮ ᱠᱟᱱᱟ, ᱱᱩᱭ ᱫᱚ ᱵᱞᱮᱠ ᱢᱟᱢᱵᱟ ᱠᱟᱱᱟ, ᱫᱩᱱᱤᱭᱟᱹ ᱨᱤᱱᱤᱡ ᱡᱚᱛᱚ ᱠᱷᱚᱱ ᱰᱮᱧᱡᱟᱨᱟᱥ ᱟᱨ ᱥᱯᱤᱰ ᱛᱟᱠᱚ ᱱᱩᱠᱩ ᱵᱤᱧᱟᱜ ᱟᱹᱰᱤ ᱜᱟᱱ ᱜᱮ ᱢᱮᱱᱟᱜᱼᱟ᱾ 12 ᱠᱤᱞᱳᱢᱤᱴᱟᱨ ᱯᱟᱨ ᱟᱣᱟᱨ ᱠᱚ ᱫᱟᱹᱲᱟ᱾ ᱟᱨ ᱱᱩᱭ ᱵᱤᱧ ᱯᱮ ᱧᱮᱞᱮ ᱠᱟᱱᱟ, ᱱᱩᱭ ᱥᱟᱵ ᱟᱠᱟᱫᱮᱭᱟ ᱯᱷᱟᱥᱴ ᱴᱟᱭᱤᱢ, ᱤᱧᱟᱹᱜ ᱠᱚᱲᱟᱢ ᱫᱷᱩᱠ ᱫᱷᱩᱠᱩᱜ ᱠᱟᱱᱟ᱾ ᱢᱟᱱᱮ ᱡᱩᱫᱤ ᱟᱯᱮ ᱵᱤᱧ ᱯᱮ ᱧᱮᱞ ᱠᱚᱣᱟ ᱱᱤᱛᱚᱜ ᱨᱮ, ᱪᱮᱫ ᱤᱧ ᱢᱮᱱᱟ, ᱪᱚᱞᱚ᱾ Tunacheza mziki na nyoka, hii ni asili yetu tangu zamani, kwa sababu sisi wenyewe tumezikuta hizi, hizi ni tamaduni. ᱱᱩᱠᱩ ᱱᱤᱛᱚᱜ ᱤᱧ ᱠᱩᱞᱤᱭᱮᱫ ᱠᱚ ᱛᱟᱦᱮᱸᱫ ᱠᱤ ᱟᱯᱮ ᱫᱷᱚᱨᱚ ᱵᱤᱧ ᱠᱚ ᱜᱮᱨ ᱯᱮᱭᱟ, ᱪᱮᱫ ᱞᱮᱠᱟ ᱨᱮᱯᱮ ᱥᱟᱵᱮᱫ ᱠᱚᱣᱟ? ᱵᱤᱧ ᱫᱷᱚᱨᱚ ᱠᱚ ᱜᱮᱨ ᱯᱮᱭᱟ, ᱪᱮᱫ ᱦᱚᱸ ᱵᱟᱯᱮ ᱪᱤᱠᱟᱹᱜᱼᱟ? ᱛᱚ ᱱᱩᱠᱩ ᱠᱚ ᱢᱮᱱᱮᱫᱼᱟ, ᱟᱞᱮ ᱫᱚ ᱵᱤᱧ ᱨᱮᱭᱟᱜ ᱨᱟᱱ ᱢᱟᱲᱟᱝ ᱠᱷᱚᱱ ᱞᱮ ᱤᱫᱤ ᱟᱠᱟᱫᱼᱟ, ᱵᱤᱧ ᱫᱤᱱ ᱜᱮ ᱱᱩᱠᱩ ᱫᱚ ᱵᱤᱧ ᱴᱷᱮᱱ ᱠᱷᱚᱱ ᱠᱚ ᱜᱮᱨ ᱦᱚᱪᱚᱜᱼᱟ᱾ ᱱᱩᱭ ᱜᱤᱫᱽᱨᱟᱹᱭ ᱫᱮᱠᱷᱟᱣᱟᱹᱧ ᱠᱟᱱ ᱛᱟᱦᱮᱸᱫ, ᱱᱤᱛᱚᱝ ᱫᱮᱭᱟ ᱠᱚᱨᱮ ᱠᱚ ᱜᱮᱨ ᱟᱠᱟᱫ ᱫᱮᱭᱟ, ᱵᱟᱴ ᱪᱮᱫ ᱦᱚᱸ ᱵᱟᱭ ᱪᱤᱠᱟᱹᱜᱼᱟ ᱱᱩᱭ ᱫᱚ᱾ ᱱᱩᱠᱩ ᱫᱚ ᱪᱮᱫ ᱦᱚᱸ ᱵᱟᱠᱚ ᱪᱤᱠᱟᱹᱜᱼᱟ, ᱪᱮᱫᱟᱜ ᱥᱮ ᱢᱟᱲᱟᱝ ᱠᱷᱚᱱ ᱜᱮ, ᱜᱤᱫᱽᱨᱟᱹ ᱠᱷᱚᱱ ᱜᱮ ᱱᱩᱠᱩ ᱫᱚ ᱨᱟᱱ ᱠᱚ ᱮᱢ ᱟᱠᱟᱫ ᱠᱚᱣᱟ᱾ ᱟᱨ ᱱᱩᱠᱩᱧ ᱠᱩᱞᱤᱭᱮᱫ ᱠᱚ ᱛᱟᱦᱮᱸᱫ, ᱜᱚᱵᱷᱢᱮᱱᱴ ᱦᱚᱸ ᱱᱩᱠᱩ ᱫᱚ ᱪᱮᱫ ᱦᱚᱸ ᱵᱟᱭ ᱢᱮᱛᱟ ᱠᱚᱣᱟ, ᱪᱮᱫᱟᱜ ᱥᱮ ᱜᱚᱵᱷᱢᱮᱱᱴ ᱦᱚᱸ ᱱᱩᱠᱩ ᱠᱚ ᱥᱟᱯᱳᱨᱴ ᱮᱫ ᱠᱚᱣᱟ, ᱵᱤᱧ ᱨᱮᱭᱟᱜ ᱚᱱᱟ ᱡᱟᱦᱟᱸ ᱡᱮᱦᱮᱨ ᱢᱮᱱᱟᱜᱼᱟ, ᱚᱱᱟ ᱠᱚ ᱮᱢᱟ ᱠᱚ ᱠᱟᱱᱟ᱾ ᱚᱱᱟᱛᱮ ᱨᱟᱱ ᱜᱚᱵᱷᱢᱮᱱᱴ ᱠᱚ ᱵᱮᱱᱟᱣᱮᱫᱼᱟ, ᱟᱨ ᱱᱩᱠᱩ ᱦᱚᱸ ᱨᱟᱱ ᱠᱚ ᱵᱮᱱᱟᱣᱮᱫᱼᱟ ᱟᱨ ᱠᱚ ᱞᱟᱹᱭᱮᱫᱼᱟ᱾ ᱟᱨ ᱱᱩᱠᱩ ᱫᱚ ᱵᱤᱧ ᱫᱚ ᱵᱟᱠᱚ ᱵᱚᱛᱚᱨ ᱟᱠᱚᱣᱟ᱾ ᱟᱨ ᱱᱩᱠᱩ ᱱᱚᱝᱠᱟ ᱛᱟᱠᱚ ᱠᱟᱞᱪᱟᱨ ᱛᱟᱦᱮᱸ ᱞᱮᱱᱟ᱾ ᱟᱨ ᱱᱚᱰᱮ ᱤᱧ ᱦᱤᱡᱩᱜ ᱵᱟᱠᱷᱨᱟ ᱟᱹᱰᱤ ᱫᱤᱱ ᱠᱷᱚᱱ ᱤᱪᱪᱷᱟᱹ ᱛᱤᱧ ᱛᱟᱦᱮᱸ ᱞᱮᱱᱟ, ᱛᱮᱦᱮᱧ ᱤᱧ ᱦᱮᱡ ᱮᱱᱟ, ᱧᱮᱞ ᱠᱮᱫ ᱠᱚᱣᱟᱧ ᱱᱚᱰᱮ ᱨᱮᱱ ᱴᱨᱟᱭᱵᱮᱞ ᱦᱚᱲ᱾ ᱟᱨ what is the name, tribal name? Zigua. ᱡᱤᱜᱩᱣᱟ ᱴᱨᱟᱭᱤᱵᱽ᱾ ᱱᱩᱠᱩ ᱫᱚ ᱡᱤᱜᱩᱣᱟ ᱴᱨᱟᱭᱤᱵᱽ᱾ ᱤᱧ ᱫᱚ ᱥᱟᱝᱠᱩᱣᱟ ᱴᱨᱟᱭᱤᱵᱽ ᱤᱧ ᱞᱟᱹᱭ ᱠᱮᱫᱟ, ᱵᱟᱴ ᱱᱩᱠᱩ ᱫᱚ ᱡᱤᱜᱩᱣᱟ ᱴᱨᱟᱭᱤᱵᱽ ᱠᱟᱱᱟ ᱠᱚ᱾ ᱱᱩᱠᱩᱣᱟᱜ ᱠᱟᱞᱪᱟᱨ ᱫᱚ ᱱᱚᱝᱠᱟ, ᱜᱤᱫᱽᱨᱟᱹ ᱠᱷᱚᱱ ᱜᱮ ᱱᱩᱠᱩ ᱫᱚ ᱵᱤᱧ ᱥᱟᱵ ᱟᱨ ᱵᱤᱧ ᱥᱟᱶ ᱠᱚ ᱮᱱᱮᱡᱼᱟ᱾ ᱟᱨ ᱡᱚᱠᱷᱚᱱ ᱱᱚᱣᱟ ᱴᱩᱨᱤᱥᱴ ᱠᱚ ᱵᱟᱠᱚ ᱦᱤᱡᱩᱜᱼᱟ, ᱪᱮᱫ ᱦᱚᱸ ᱵᱟᱝᱟ, ᱱᱚᱣᱟ ᱮᱜᱽᱨᱤᱠᱟᱞᱪᱟᱨ ᱦᱚᱸᱠᱚ ᱠᱚᱨᱟᱣᱮᱫ ᱜᱮᱭᱟ᱾ ᱟᱨ do study, do study. Mahindi. Yes, mihogo, mahindi, maize, cassava. Oh. Yes, okay, maize, okay. Cassava. Okay, beans. This go school, this children? Anauliza, hao watoto wanaenda shule? Yes, they go at school. ᱱᱩᱠᱩ ᱜᱤᱫᱽᱨᱟᱹ ᱥᱠᱩᱞ ᱦᱚᱸᱠᱚ ᱥᱮᱱᱚᱜ ᱠᱟᱱ ᱜᱮᱭᱟ᱾ ᱛᱚ ᱱᱚᱣᱟ ᱛᱟᱦᱮᱸ ᱞᱮᱱᱟ ᱱᱩᱠᱩ ᱴᱨᱟᱭᱵᱮᱞ ᱪᱮᱛᱟᱱ ᱨᱮ ᱵᱷᱤᱰᱤᱭᱳ᱾ ᱛᱚ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱟᱹᱰᱤ ᱟᱹᱰᱤ ᱥᱟᱨᱦᱟᱣ ᱤᱧᱟᱹᱜ 150K subscriber ᱠᱚᱨᱟᱣ ᱵᱟᱠᱷᱨᱟ᱾ ᱢᱤᱫ ᱵᱟᱨ ᱦᱚᱲ ᱱᱩᱠᱩ ᱴᱨᱟᱭᱵᱮᱞ ᱴᱷᱮᱱ ᱦᱤᱡᱩᱜ ᱵᱟᱠᱷᱨᱟ ᱠᱚ ᱠᱚᱢᱮᱱᱴ ᱞᱮᱜᱼᱟ, ᱛᱚ ᱟᱯᱮ ᱵᱟᱠᱷᱨᱟ ᱜᱮ, ᱡᱚᱛᱚ ᱦᱚᱲ ᱵᱟᱠᱷᱨᱟ ᱱᱚᱣᱟ ᱵᱷᱤᱰᱤᱭᱳ ᱛᱟᱦᱮᱸ ᱞᱮᱱᱟ᱾ You could see at this village. Thank you for being with us. I think you have seen how people are living. ᱟᱨ ᱱᱚᱣᱟ ᱡᱟᱦᱟᱸ ᱵᱟᱠᱥᱚ ᱯᱮ ᱧᱮᱞᱮᱜᱼᱟ, ᱱᱚᱣᱟ ᱨᱮᱜᱮ ᱵᱤᱧ ᱠᱚ ᱫᱚᱦᱚ ᱠᱚᱣᱟ, ᱱᱚᱣᱟ ᱵᱷᱤᱛᱤᱨ ᱨᱮ᱾ ᱟᱨ ᱱᱚᱣᱟ ᱵᱷᱤᱛᱤᱨ ᱨᱮᱦᱚᱸ ᱢᱤᱫᱴᱟᱝ ᱵᱤᱧ ᱢᱮᱱᱟᱭ ᱜᱮᱭᱟ, ᱵᱟᱠᱚ ᱚᱰᱚᱠ ᱞᱮᱫᱮᱭᱟ ᱮᱠᱪᱩᱭᱮᱞ ᱨᱮ᱾ ᱵᱟᱨᱭᱟ ᱯᱮᱭᱟ ᱵᱤᱧ ᱢᱮᱱᱟᱜ ᱠᱚᱣᱟ, ᱵᱟᱴ ᱵᱟᱠᱚ ᱚᱰᱚᱠ ᱞᱮᱫ ᱠᱚᱣᱟ᱾ ᱩᱱᱠᱩ ᱢᱟᱱᱮ ᱟᱹᱰᱤ ᱤᱭᱟᱹ ᱜᱮᱭᱟ ᱠᱚ, ᱩᱱᱟᱹᱜ ᱰᱷᱮᱨ ᱯᱩᱭᱥᱟᱹ ᱠᱚ ᱤᱫᱤ ᱠᱮᱜᱼᱟ, ᱵᱟᱴ ᱵᱤᱧ ᱵᱟᱠᱚ ᱚᱰᱚᱠ ᱞᱮᱫ ᱠᱚᱣᱟ᱾ ᱱᱚᱰᱮ ᱵᱤᱧ ᱢᱮᱱᱟᱜ ᱠᱚ ᱜᱮᱭᱟ᱾ ᱢᱟᱱᱮ ᱤᱧ ᱢᱮᱛᱟᱫ ᱠᱚ ᱛᱟᱦᱮᱱᱤᱧ, ᱵᱷᱟᱹᱭ, ᱵᱮᱥᱴ ᱮᱠᱥᱯᱤᱨᱤᱭᱮᱱᱥ ᱫᱚᱨᱠᱟᱨ, ᱵᱟᱴ ᱱᱚᱰᱮ ᱵᱤᱧ ᱠᱚ ᱫᱚᱦᱚ ᱟᱠᱟᱫ ᱠᱚᱣᱟ, ᱵᱟᱴ ᱵᱤᱧ ᱵᱟᱠᱚ ᱚᱰᱚᱠ ᱞᱮᱫ ᱠᱚᱣᱟ᱾ ᱟᱹᱰᱤ ᱟᱹᱲᱤᱥᱤᱧ ᱵᱩᱡᱷᱟᱹᱣ ᱠᱮᱜᱼᱟ᱾ ᱟᱨᱦᱚᱸ ᱵᱤᱧ ᱢᱮᱱᱟᱜ ᱠᱚᱜᱮᱭᱟ ᱵᱷᱤᱛᱤᱨ ᱨᱮ᱾ ᱛᱚ ᱪᱮᱫ ᱮᱢ ᱢᱮᱱᱟ, ᱪᱷᱟᱲᱚ᱾ ᱛᱚ ᱱᱚᱣᱟ ᱛᱟᱠᱚ ᱚᱲᱟᱜ ᱛᱟᱦᱮᱸ ᱞᱮᱱᱟ, ᱱᱚᱣᱟ ᱫᱚ ᱟᱹᱛᱩ᱾ ᱵᱷᱟᱭ, ᱱᱩᱠᱩ ᱴᱷᱮᱱᱤᱧ ᱦᱮᱡ ᱞᱮᱱᱟ, ᱱᱩᱠᱩᱧ ᱯᱮ ᱟᱠᱟᱫ ᱠᱚᱣᱟ, ᱟᱯᱮ ᱵᱟᱯᱮ ᱯᱟᱹᱛᱭᱟᱹᱣᱟ᱾ 8 ᱞᱟᱠᱷ ᱥᱤᱞᱤᱝ, 8 ᱞᱟᱠᱷ ᱥᱤᱞᱤᱝ ᱢᱟᱱᱮ 1 ᱞᱟᱠᱷ ᱥᱤᱞᱤᱝ ᱨᱮ ᱯᱟᱞᱮᱫ ᱦᱩᱭᱩᱜᱼᱟ 3500 ᱴᱟᱠᱟ᱾ ᱛᱚ 8 ᱞᱟᱠᱷ ᱥᱤᱞᱤᱝ ᱦᱤᱥᱟᱹᱵ ᱯᱮ ᱛᱤᱱᱟᱹᱜ ᱴᱟᱠᱟ ᱦᱩᱭᱩᱜ ᱠᱟᱱᱟ᱾ ᱛᱟᱨᱯᱚᱨᱮ ᱤᱧ ᱦᱤᱡᱩᱜ ᱠᱷᱚᱨᱪᱟ ᱢᱮᱱᱟᱜᱼᱟ, ᱥᱮᱱᱚᱜ ᱠᱷᱚᱨᱪᱟ, ᱦᱳᱴᱮᱞ ᱠᱷᱚᱨᱪᱟ, ᱞᱟᱜᱽᱵᱷᱟᱜᱽ 10 ᱞᱟᱠᱷ ᱥᱤᱞᱤᱝ᱾ ᱛᱚ 1 ᱞᱟᱠᱷ ᱥᱤᱞᱤᱝ ᱨᱮ ᱫᱷᱚᱨᱚ 3500 ᱦᱩᱭᱩᱜ ᱠᱟᱱᱟ, 10 ᱞᱟᱠᱷ ᱥᱤᱞᱤᱝ ᱦᱤᱥᱟᱹᱵ ᱯᱮ ᱛᱤᱱᱟᱹᱜ ᱴᱟᱠᱟ ᱦᱩᱭᱩᱜ ᱠᱟᱱᱟ᱾ ᱩᱱᱟᱹᱜ ᱥᱴᱨᱟᱜᱮᱞ ᱠᱟᱛᱮ, ᱵᱟᱴ ᱱᱚᱰᱮ ᱵᱤᱧ ᱠᱚ ᱫᱚᱦᱚ ᱟᱠᱟᱫ ᱠᱚᱣᱟ᱾ ᱤᱧ ᱠᱩᱞᱤ ᱠᱮᱫ ᱠᱚᱣᱟ, ᱟᱨ ᱵᱤᱧ ᱢᱮᱱᱟᱜ ᱠᱚᱣᱟ? ᱵᱟᱝᱟ, ᱵᱟᱹᱱᱩᱜ ᱠᱚᱣᱟ᱾ ᱩᱱᱟᱹᱜ ᱯᱩᱭᱥᱟᱹ ᱠᱷᱚᱨᱪᱚ ᱠᱟᱛᱮ, ᱢᱟᱱᱮ ᱫᱷᱚᱨᱚ, ᱠᱚᱢᱯᱨᱳᱢᱟᱭᱤᱡᱽ ᱟᱠᱚ ᱵᱷᱤᱰᱤᱭᱳ ᱥᱟᱞᱟᱜ, ᱤᱧ ᱟᱹᱰᱤ ᱟᱹᱲᱤᱥᱤᱧ ᱵᱩᱡᱷᱟᱹᱣᱟ᱾ ᱛᱚ ᱪᱮᱫ ᱤᱧ ᱢᱮᱱᱟ, ᱟᱨ ᱢᱮᱱᱟᱜ ᱠᱚᱜᱮᱭᱟ᱾ ᱪᱮᱫ ᱤᱧ ᱞᱟᱹᱭ ᱟᱯᱮ, ᱤᱧᱟᱹᱜ ᱞᱟᱭᱤᱯᱷ ᱚᱠᱟ ᱞᱮᱠᱟ ᱥᱮᱱᱚᱜ ᱠᱟᱱᱟ, ᱱᱚᱣᱟ ᱯᱮ ᱧᱮᱞᱮᱜᱼᱟ? ᱡᱚᱢᱟᱯᱮ? ᱢᱮᱨᱚᱢ ᱞᱟᱡ ᱛᱤᱠᱤ, ᱟᱨ ᱪᱮᱫ ᱦᱚᱸ ᱚᱯᱥᱚᱱ ᱱᱚᱰᱮ ᱵᱟᱹᱱᱩᱜ ᱟᱹᱱᱤᱡ᱾